ᱛᱮᱦᱮᱧ ᱟᱨ ᱢᱤᱫ ᱨᱚᱱᱚᱲ ᱨᱮᱱᱟᱜ ᱥᱟᱛᱟᱢ ᱵᱚᱱ ᱧᱮᱞᱟ, ᱚᱱᱟ ᱦᱩᱭᱩᱜ ᱠᱟᱱᱟ ᱜᱚᱴᱟᱱ ᱟᱨ ᱵᱟᱝ ᱱᱟᱢᱵᱟᱨ᱾ ᱜᱚᱴᱟᱱ ᱫᱚ ᱟᱵᱚ ᱪᱮᱫ ᱵᱚ ᱢᱮᱛᱟᱜ ᱠᱟᱱᱟ, ᱯᱩᱭᱞᱩ ᱚᱱᱟ ᱤᱫᱤ ᱠᱟᱛᱮ ᱵᱚᱱ ᱵᱟᱰᱟᱭᱟ᱾ ᱜᱚᱴᱟᱱ ᱫᱚ ᱦᱩᱭᱩᱜ ᱠᱟᱱᱟ ᱧᱩᱱᱩᱢ ᱯᱟᱹᱨᱤᱥ ᱨᱤᱱ ᱡᱤᱣᱤᱭᱟᱱ, ᱵᱤᱱ ᱡᱤᱣᱤᱭᱟᱱ ᱠᱚ ᱚᱠᱟᱨᱮ ᱛᱤᱱᱟᱹᱜ ᱜᱚᱴᱟᱝ ᱢᱮᱱᱟᱜ ᱠᱚᱣᱟ ᱟᱨ ᱵᱟᱝ ᱢᱮᱱᱟᱜᱼᱟ, ᱚᱱᱟ ᱜᱚᱴᱟᱝ ᱛᱮᱫ ᱫᱚ ᱜᱚᱴᱟᱱ ᱵᱚ ᱢᱮᱛᱟᱜ ᱠᱟᱱᱟ᱾ ᱚᱱᱟ ᱫᱚ ᱯᱮ ᱛᱷᱚᱠ ᱨᱮ ᱦᱟᱹᱴᱤᱧ ᱟᱠᱟᱱᱟ ᱟᱨ ᱚᱱᱟ ᱠᱚᱫᱚ ᱦᱩᱭᱩᱜ ᱠᱟᱱᱟ ᱢᱤᱫ ᱜᱚᱴᱟᱱ, ᱵᱟᱨ ᱜᱚᱴᱟᱱ ᱟᱨ ᱥᱟᱸᱜᱮ ᱜᱚᱴᱟᱱ᱾ ᱮᱱᱠᱷᱟᱱ ᱱᱤᱛᱚᱜ ᱫᱚᱵᱚᱱ ᱧᱮᱞᱟ ᱢᱤᱫ ᱜᱚᱴᱟᱱ ᱫᱚ ᱪᱮᱫ ᱠᱟᱱᱟ᱾ ᱢᱤᱫ ᱜᱚᱴᱟᱱ ᱫᱚ ᱞᱮᱠᱷᱟ ᱨᱮ ᱢᱤᱫᱴᱟᱝ ᱜᱮ ᱵᱩᱡᱷᱟᱹᱜ ᱨᱮᱭᱟᱜ, ᱡᱮᱞᱮᱠᱟ ᱢᱮᱨᱚᱢ, ᱥᱤᱢ, ᱪᱮᱬᱮ᱾ ᱱᱚᱝᱠᱟ ᱜᱮ ᱵᱟᱨ ᱜᱚᱴᱟᱱ ᱫᱚ ᱦᱩᱭᱩᱜ ᱠᱟᱱᱟ ᱡᱟᱦᱟᱱᱟᱜ ᱟᱨ ᱵᱟᱝ ᱡᱟᱦᱟᱱᱤᱡ ᱜᱮ ᱞᱮᱠᱷᱟ ᱨᱮ ᱵᱟᱨᱭᱟ ᱜᱮ ᱵᱩᱡᱷᱟᱹᱜ ᱨᱮᱭᱟᱜ, ᱡᱮᱞᱮᱠᱟ ᱦᱚᱲ ᱠᱤᱱ, ᱢᱮᱨᱚᱢ ᱠᱤᱱ, ᱥᱤᱢ ᱠᱤᱱ, ᱪᱮᱬᱮ ᱠᱤᱱ᱾ ᱱᱚᱝᱠᱟ ᱜᱮ ᱟᱨᱦᱚᱸ ᱵᱟᱨ ᱜᱚᱴᱟᱱ ᱨᱮᱱᱟᱜ ᱩᱱᱩᱫᱩᱜ ᱡᱮᱱᱮᱫ ᱫᱚ ᱦᱩᱭᱩᱜ ᱠᱟᱱᱟ ᱠᱤᱱ᱾ ᱱᱤᱛᱚᱜ ᱫᱚᱵᱚᱱ ᱧᱮᱞᱟ ᱥᱟᱸᱜᱮ ᱜᱚᱴᱟᱱ ᱫᱚ ᱪᱮᱫ ᱠᱟᱱᱟ᱾ ᱥᱟᱸᱜᱮ ᱜᱚᱴᱟᱱ ᱫᱚ ᱦᱩᱭᱩᱜ ᱠᱟᱱᱟ ᱞᱮᱠᱷᱟ ᱨᱮ ᱵᱟᱨᱭᱟ ᱠᱷᱚᱱ ᱰᱷᱮᱨ ᱨᱮᱱᱟᱜ ᱜᱚᱴᱟᱱ ᱫᱚ ᱥᱟᱸᱜᱮ ᱜᱚᱴᱟᱱ ᱢᱮᱱᱛᱮ ᱵᱚᱱ ᱢᱮᱛᱟᱜ ᱠᱟᱱᱟ᱾ ᱡᱮᱞᱮᱠᱟ ᱦᱚᱲ ᱠᱚ, ᱢᱮᱨᱚᱢ ᱠᱚ, ᱥᱤᱢ ᱠᱚ, ᱪᱮᱬᱮ ᱠᱚ, ᱱᱚᱝᱠᱟ ᱜᱮ ᱟᱨᱦᱚᱸ᱾ ᱱᱚᱣᱟ ᱥᱟᱸᱜᱮ ᱜᱚᱴᱟᱱ ᱨᱮᱱᱟᱜ ᱩᱱᱩᱫᱩᱜ ᱡᱮᱱᱮᱫ ᱫᱚ ᱦᱩᱭᱩᱜ ᱠᱟᱱᱟ ᱠᱚ᱾ ᱱᱚᱝᱠᱟ ᱜᱮ ᱛᱤᱱᱟᱹᱝ ᱜᱟᱱ ᱟᱹᱲᱟᱹ ᱠᱚ ᱫᱟᱹᱭᱠᱟᱹ ᱞᱮᱠᱟᱛᱮ ᱵᱚᱱ ᱧᱮᱞᱟ, ᱚᱱᱟ ᱫᱚ ᱦᱩᱭᱩᱜ ᱠᱟᱱᱟ ᱢᱤᱫ ᱜᱚᱴᱟᱱ ᱨᱮᱫᱚ ᱦᱚᱲ, ᱵᱟᱨ ᱜᱚᱴᱟᱱ ᱨᱮᱫᱚ ᱦᱚᱲ ᱠᱤᱱ, ᱥᱟᱸᱜᱮ ᱜᱚᱴᱟᱱ ᱨᱮᱫᱚ ᱦᱚᱲ ᱠᱚ᱾ ᱚᱱᱠᱟᱜᱮ ᱰᱟᱹᱨᱤ, ᱰᱟᱹᱨᱤ ᱠᱤᱱ, ᱰᱟᱹᱨᱤ ᱠᱚ, ᱢᱮᱨᱚᱢ, ᱢᱮᱨᱚᱢ ᱠᱤᱱ, ᱢᱮᱨᱚᱢ ᱠᱚ, ᱥᱩᱠᱨᱤ, ᱥᱩᱠᱨᱤ ᱠᱤᱱ, ᱥᱩᱠᱨᱤ ᱠᱚ, ᱦᱟᱹᱛᱤ, ᱦᱟᱹᱛᱤ ᱠᱤᱱ, ᱦᱟᱹᱛᱤ ᱠᱚ, ᱦᱟᱯᱟ, ᱵᱟᱨᱭᱟ ᱦᱟᱯᱟ, ᱦᱟᱯᱟ ᱠᱚ, ᱫᱷᱤᱨᱤ, ᱵᱟᱨᱭᱟ ᱫᱷᱤᱨᱤ, ᱫᱷᱤᱨᱤ ᱠᱚ᱾ ᱱᱚᱝᱠᱟ ᱜᱮ ᱡᱮᱛᱮ ᱧᱩᱱᱩᱢ ᱯᱟᱹᱨᱤᱥ ᱨᱤᱱ ᱟᱹᱲᱟᱹ ᱠᱚ ᱱᱚᱝᱠᱟ ᱜᱮᱵᱚᱱ ᱞᱮᱠᱷᱟᱭᱟ᱾ ᱵᱟᱨ ᱜᱚᱴᱟᱱ ᱨᱮ ᱡᱤᱣᱤᱭᱟᱱ ᱠᱚ ᱞᱟᱹᱜᱤᱫ ᱫᱚ ᱠᱤᱱ ᱵᱚᱱ ᱵᱮᱵᱷᱟᱨᱟ ᱟᱨ ᱵᱤᱱ ᱡᱤᱣᱤᱭᱟᱱᱟᱜ ᱠᱚ ᱞᱟᱹᱜᱤᱫ ᱫᱚ ᱵᱟᱨᱭᱟ ᱢᱮᱱᱛᱮ ᱵᱚᱱ ᱢᱮᱱᱟ, ᱪᱮᱫᱟᱜ ᱥᱮ ᱵᱤᱱ ᱡᱤᱣᱤᱭᱟᱱ ᱠᱚ ᱞᱟᱹᱜᱤᱫ ᱫᱚ ᱠᱤᱱ ᱫᱚ ᱵᱟᱵᱚ ᱢᱮᱱᱟ᱾ ᱛᱤᱱᱟᱹᱝ ᱜᱟᱱ ᱟᱹᱲᱟᱹ ᱟᱹᱭᱟᱹᱛ ᱨᱮ ᱞᱟᱜᱟᱣ ᱠᱟᱛᱮ ᱵᱚᱱ ᱧᱮᱞᱟ ᱫᱟᱹᱭᱠᱟᱹ ᱞᱮᱠᱟᱛᱮ, ᱟᱨ ᱚᱱᱟ ᱠᱚᱫᱚ ᱦᱩᱭᱩᱜ ᱠᱟᱱᱟ ᱱᱚᱰᱮ᱾ ᱡᱤᱣᱤᱭᱟᱱ ᱠᱚ ᱞᱟᱹᱜᱤᱫ ᱟᱹᱭᱟᱹᱛ ᱟᱵᱚ ᱚᱠᱟ ᱞᱮᱠᱟ ᱵᱚᱱ ᱵᱮᱵᱷᱟᱨᱟ ᱟᱨ ᱵᱤᱱ ᱡᱤᱣᱤᱭᱟᱱ ᱠᱚ ᱞᱟᱹᱜᱤᱫ ᱟᱹᱭᱟᱹᱛ ᱟᱵᱚ ᱚᱠᱟ ᱞᱮᱠᱟ ᱵᱚᱱ ᱵᱮᱵᱷᱟᱨᱟ, ᱚᱱᱟ ᱦᱚᱸᱵᱚᱱ ᱧᱮᱞᱟ᱾ ᱱᱚᱰᱮ ᱯᱳᱭᱞᱳ ᱨᱮᱵᱚᱱ ᱧᱮᱞᱟ, ᱱᱚᱣᱟ ᱦᱩᱭᱩᱜ ᱠᱟᱱᱟ ᱢᱤᱫᱴᱟᱝ ᱢᱮᱨᱚᱢ ᱢᱮᱱᱟᱭ ᱛᱟᱠᱚᱣᱟ, ᱱᱚᱣᱟ ᱫᱚ ᱢᱤᱫ ᱜᱚᱴᱟᱱ ᱠᱟᱱᱟ᱾ ᱵᱟᱨᱭᱟ ᱢᱮᱨᱚᱢ ᱢᱮᱱᱟᱜ ᱠᱤᱱ ᱛᱟᱠᱚᱣᱟ, ᱱᱚᱣᱟ ᱦᱩᱭᱩᱜ ᱠᱟᱱᱟ ᱵᱟᱨ ᱜᱚᱴᱟᱱ᱾ ᱟᱹᱰᱤ ᱥᱟᱸᱜᱮ ᱟᱨ ᱵᱟᱝ ᱟᱹᱰᱤ ᱰᱷᱮᱨ ᱢᱮᱨᱚᱢ ᱢᱮᱱᱟᱜ ᱠᱚ ᱛᱟᱠᱚᱣᱟ, ᱱᱚᱣᱟ ᱦᱩᱭᱩᱜ ᱠᱟᱱᱟ ᱥᱟᱸᱜᱮ ᱜᱚᱴᱟᱱ᱾ ᱚᱱᱠᱟᱜᱮ ᱵᱤᱱ ᱡᱤᱣᱤᱭᱟᱱᱟᱜ ᱦᱚᱸᱵᱚᱱ ᱧᱮᱞᱟ᱾ ᱦᱟᱯᱟ ᱟᱹᱜᱩ ᱛᱟᱨᱟᱭ ᱢᱮ, ᱵᱟᱨᱭᱟ ᱦᱟᱯᱟ ᱟᱹᱜᱩ ᱛᱟᱨᱟᱭ ᱢᱮ, ᱟᱨ ᱦᱟᱯᱟ ᱠᱚ ᱟᱹᱜᱩ ᱛᱟᱨᱟᱭ ᱢᱮ᱾ ᱱᱚᱜᱼᱚᱭ ᱱᱚᱝᱠᱟ ᱱᱚᱣᱟ ᱜᱚᱴᱟᱱ ᱫᱚ ᱦᱟᱹᱴᱤᱧ ᱟᱠᱟᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱨᱦᱟᱣ᱾